ᱧᱩᱛᱩᱢ ᱫᱚ ᱱᱚᱵᱚ ᱠᱩᱢᱟᱨ ᱵᱟᱥᱠᱮ, ᱫᱤᱥᱚᱢ ᱫᱚ ᱡᱷᱟᱲᱠᱷᱚᱸᱰ, ᱟᱨ ᱫᱷᱚᱨᱢᱚᱝᱜᱚᱞ ᱵᱞᱚᱠ ᱱᱚᱞᱫᱚᱦᱟ ᱟᱛᱳ ᱨᱤᱱᱤᱡ ᱠᱟᱹᱱᱟᱹᱧ᱾ ᱵᱟᱵᱟ ᱧᱩᱛᱩᱢ ᱫᱚ ᱱᱟᱠᱟ ᱵᱟᱥᱠᱮ ᱟᱨ ᱟᱭᱳ ᱧᱩᱛᱩᱢ ᱫᱚ ᱞᱚᱠᱠᱷᱤ ᱵᱟᱥᱠᱮ᱾ ᱱᱚᱣᱟ ᱡᱟᱦᱟᱸ ᱞᱮᱠᱟ ᱥᱮᱫᱟᱭᱟᱜ ᱥᱮᱨᱮᱧ, ᱡᱟᱦᱟᱸ ᱞᱮᱠᱟ ᱛᱮᱦᱮᱧ ᱵᱤᱱ ᱥᱮᱨᱮᱧ ᱠᱮᱜᱼᱟ ᱜᱩᱨᱩ ᱜᱚᱢᱠᱮᱭᱟᱜ, ᱪᱮᱫ ᱞᱮᱠᱟ ᱱᱚᱣᱟ ᱢᱤᱫᱴᱤᱡ, ᱪᱮᱫ ᱞᱮᱠᱟ ᱛᱟᱦᱮᱸ ᱞᱮᱱᱟ ᱩᱱ ᱵᱮᱲᱟ ᱨᱮᱱᱟᱜ ᱥᱮᱨᱮᱧ? ᱛᱮᱦᱮᱧ ᱫᱚ ᱱᱚᱣᱟ ᱟᱹᱞᱤᱧ ᱫᱚ ᱚᱞᱪᱤᱠᱤ ᱢᱟᱪᱮᱫ ᱠᱟᱹᱱᱟᱹᱧ, ᱡᱟᱦᱟᱸ TCS Jamshedpur ᱯᱟᱦᱴᱟ ᱥᱮᱱ ᱠᱷᱚᱱᱤᱧ ᱠᱟᱹᱢᱤ ᱠᱟᱱᱟ᱾ ᱜᱤᱫᱽᱨᱟᱹ ᱠᱚ ᱯᱟᱹᱴᱷᱩᱣᱟᱹ ᱠᱚᱧ ᱪᱮᱫ ᱟᱠᱚ ᱠᱟᱱᱟ, ᱟᱨ ᱚᱱᱟ ᱪᱮᱫ ᱪᱮᱫ ᱛᱮᱜᱮ ᱱᱚᱣᱟ ᱥᱮᱨᱮᱧ ᱫᱚ ᱤᱧᱟᱹᱜ ᱜᱩᱨᱩ ᱜᱚᱢᱠᱮᱭᱟᱜ ᱫᱮᱱ ᱛᱮᱧ ᱜᱟᱵᱟᱱ ᱧᱟᱢ ᱟᱠᱟᱫᱼᱟ᱾ ᱱᱚᱣᱟ ᱫᱚ ᱤᱧᱟᱹᱜ ᱚᱱᱛᱚᱨ ᱨᱮᱱᱟᱜ ᱜᱟᱵᱟᱱ ᱠᱟᱱᱟ᱾ ᱢᱮᱱᱠᱷᱟᱱ ᱩᱱ ᱵᱮᱲᱟ ᱨᱮᱱᱟᱜ ᱥᱮᱨᱮᱧ ᱵᱟᱝᱠᱷᱟᱱ ᱱᱤᱛᱚᱜ ᱠᱚ ᱡᱩᱣᱟᱹᱱ ᱠᱚ ᱢᱮᱱᱟᱜ ᱠᱚᱣᱟ, ᱚᱱᱟ ᱵᱟᱝᱠᱚ ᱥᱟᱵ ᱫᱟᱲᱮᱭᱟᱜᱼᱟ᱾ ᱡᱟᱦᱟᱸ ᱡᱩᱣᱟᱹᱱ ᱠᱚ ᱤᱭᱟᱹ ᱠᱟᱱᱟ, ᱱᱮᱛᱟᱨ ᱡᱟᱦᱟᱸ ᱞᱮᱠᱟ ᱥᱮᱢᱤ ᱴᱨᱮᱰᱤᱥᱚᱱᱟᱞ ᱠᱚ ᱥᱮᱨᱮᱧᱟ, ᱢᱮᱱᱠᱷᱟᱱ ᱚᱱᱟ ᱥᱮᱫᱟᱭ ᱥᱮᱨᱮᱧ ᱥᱟᱵ ᱫᱚᱦᱚ ᱱᱤᱛᱚᱜ ᱞᱟᱹᱠᱛᱤ ᱠᱟᱱᱟ ᱥᱮ ᱵᱟᱝ? ᱮᱠᱫᱚᱢ ᱞᱟᱹᱠᱛᱤ ᱠᱟᱱᱟ᱾ ᱟᱵᱚᱣᱟᱜ ᱵᱩᱱᱤᱭᱟᱹᱫ ᱢᱟ ᱞᱟᱹᱠᱛᱤ ᱠᱟᱱ ᱜᱮᱭᱟ, ᱟᱫᱚᱜ ᱠᱟᱱ ᱫᱚ ᱚᱱᱟ ᱫᱚ ᱵᱟᱭ ᱧᱟᱯᱟᱢᱚᱜᱼᱟ᱾ ᱱᱟᱣᱟᱱᱟᱜ ᱫᱚ ᱟᱹᱰᱤᱜᱟᱱ ᱵᱮᱱᱟᱜ ᱠᱟᱱᱟ, ᱢᱮᱱᱠᱷᱟᱱ ᱯᱷᱮᱰᱟᱛ ᱨᱮ ᱡᱟᱦᱟᱸ ᱛᱟᱵᱚᱱ, ᱚᱱᱟ ᱫᱚ ᱯᱟᱸᱡᱟ ᱛᱮᱦᱚᱸ ᱵᱟᱭ ᱧᱟᱢᱚᱜᱼᱟ᱾ ᱚᱱᱟ ᱛᱮᱜᱮ ᱥᱟᱵ ᱞᱟᱹᱠᱛᱤ ᱠᱟᱱᱟ᱾ ᱟᱫᱚ ᱤᱧ ᱫᱚ ᱚᱱᱟ ᱩᱭᱦᱟᱹᱨ ᱠᱟᱛᱮ ᱜᱮ ᱡᱟᱦᱟᱸ ᱛᱤᱱᱟᱹᱜ ᱱᱤᱛᱚᱜ ᱱᱚᱣᱟ ᱩᱢᱮᱨ ᱵᱮᱲᱟ ᱨᱮ ᱵᱟᱱᱟᱢᱤᱧ ᱥᱟᱵ ᱟᱠᱟᱫᱼᱟ, ᱩᱭᱦᱟᱹᱨ ᱛᱤᱧ ᱫᱚ ᱚᱱᱟ ᱡᱟᱦᱟᱸ ᱟᱫᱚᱜ ᱠᱟᱱ, ᱡᱟᱦᱟᱸ ᱛᱚᱯᱟᱜ ᱠᱟᱱ, ᱚᱱᱟ ᱠᱚ ᱯᱟᱥᱱᱟᱣ ᱞᱟᱜᱟᱱ ᱛᱮ ᱥᱟᱱᱟᱢ ᱦᱚᱲ ᱥᱟᱢᱟᱝ ᱨᱤᱧ ᱚᱰᱚᱠ ᱟᱠᱟᱱᱟ᱾ ᱡᱟᱦᱟᱸ ᱞᱮᱠᱟ ᱠᱟᱛᱷᱟ ᱨᱮᱠᱚ ᱞᱟᱹᱭᱟ, ᱡᱟᱦᱟᱸ ᱞᱮᱠᱟ ᱵᱤᱫᱩ ᱪᱟᱸᱫᱟᱱ ᱯᱚᱛᱚᱵ ᱨᱮ ᱢᱮᱱᱟᱜᱼᱟ, "ᱥᱤᱵᱤᱞᱟᱢᱟᱹᱧ ᱜᱟᱛᱮᱧ ᱥᱤᱵᱤᱞᱟᱢᱟ, ᱚᱛ ᱢᱩᱪᱟᱹᱫ ᱜᱟᱛᱮ ᱥᱮᱨᱢᱟ ᱢᱩᱪᱟᱹᱫ᱾" ᱢᱮᱱᱠᱷᱟᱱ ᱛᱮᱦᱮᱧ ᱚᱱᱠᱟ ᱜᱮ ᱱᱩᱠᱤᱱᱟᱜ ᱛᱤ ᱨᱮ ᱡᱟᱦᱟᱸ ᱞᱮᱠᱟ ᱱᱚᱣᱟ ᱵᱟᱱᱟᱢ ᱯᱮ ᱧᱮᱞ ᱫᱟᱲᱮᱭᱟᱜ ᱠᱟᱱᱟ, ᱢᱮᱱᱠᱷᱟᱱ ᱛᱮᱦᱮᱧ ᱚᱱᱟ ᱵᱟᱱᱟᱢ ᱛᱮᱦᱮᱧ ᱠᱤᱱ ᱥᱤᱵᱤᱞ ᱠᱟᱣᱟ ᱛᱮᱦᱮᱧ᱾ ᱢᱮᱱᱠᱷᱟᱱ ᱛᱮᱦᱮᱧ ᱵᱟᱱᱟᱢ ᱨᱟᱦᱟ ᱟᱨ ᱱᱚᱣᱟ ᱡᱟᱦᱟᱸ ᱞᱮᱠᱟ ᱥᱮᱨᱮᱧ, ᱢᱮᱱᱠᱷᱟᱱ ᱛᱮᱦᱮᱧ ᱚᱱᱟ ᱟᱫᱚᱜ ᱠᱟᱱᱟ, ᱢᱮᱱᱠᱷᱟᱱ ᱟᱹᱠᱤᱱ ᱠᱤᱱ ᱵᱟᱧᱪᱟᱣ ᱫᱚᱦᱚ ᱟᱠᱟᱫᱟ᱾ ᱜᱚᱢᱠᱮ, ᱟᱹᱵᱤᱱᱟᱜ ᱥᱮᱨᱮᱧ ᱨᱟᱦᱟ ᱛᱮ ᱟᱨ ᱛᱤᱱᱟᱹᱜ ᱦᱚᱲ ᱱᱚᱝᱠᱟ ᱥᱮᱨᱮᱧ ᱠᱚᱠᱚ ᱥᱟᱵ ᱟᱹᱜᱩ ᱫᱚᱦᱚ ᱟᱠᱟᱫᱟ? ᱟᱹᱞᱤᱧᱟᱜ ᱱᱚᱝᱠᱟ, ᱤᱧ ᱫᱚ ᱡᱟᱦᱟᱸ ᱠᱚᱨᱮ ᱜᱮ ᱱᱚᱝᱠᱟ ᱯᱨᱳᱜᱨᱟᱢ ᱦᱩᱭᱩᱜᱼᱟ, ᱨᱟᱭᱴᱟᱨᱥ ᱯᱨᱳᱜᱨᱟᱢ ᱦᱩᱭᱩᱜ ᱠᱟ, ᱮᱥᱮᱠᱟ ᱯᱨᱳᱜᱨᱟᱢ ᱦᱩᱭᱩᱜ, ᱟᱨ ᱥᱮᱨᱮᱧ ᱞᱟᱜᱟᱱ ᱛᱮ ᱤᱧ ᱫᱚᱠᱚ ᱵᱚᱲᱦᱮᱭᱤᱧᱟ᱾ ᱟᱨ ᱤᱧ ᱫᱚᱧ ᱥᱮᱨᱮᱧ ᱠᱷᱟᱱ ᱫᱚ ᱱᱚᱝᱠᱟᱱᱟᱜ ᱜᱤᱧ ᱥᱮᱨᱮᱧᱟ, ᱡᱟᱦᱟᱸ ᱠᱚ ᱟᱵᱚ ᱡᱚᱛᱚ ᱠᱚ ᱴᱷᱤᱠᱟᱹᱭ ᱢᱟ, ᱥᱮᱨᱮᱧ ᱨᱮᱱᱟᱜ ᱵᱷᱤᱛᱨᱤ ᱨᱮᱱᱟᱜ ᱚᱱᱟ ᱢᱟᱹᱦᱤᱨ ᱜᱟᱪᱷᱟ ᱞᱟᱥᱟᱲᱦᱮᱫ ᱜᱟᱵᱮᱭᱟᱱᱟᱜ ᱨᱟᱥᱟᱱᱟᱜ ᱡᱮᱢᱚᱱ ᱢᱚᱱᱮ ᱡᱤᱣᱤ ᱜᱚᱴᱟ ᱜᱚᱫᱚᱜ ᱛᱟᱠᱚ ᱢᱟ, ᱡᱚᱛᱚ ᱦᱚᱲ ᱠᱚ ᱟᱫᱟᱜ ᱢᱟ, ᱚᱱᱠᱟᱱᱟᱜ ᱜᱮ ᱥᱮᱨᱮᱧ ᱩᱭᱦᱟᱹᱨ᱾ ᱱᱤᱛᱚᱜ ᱠᱟᱱ ᱵᱮᱲᱟ ᱨᱮ ᱱᱚᱣᱟ ᱨᱮᱱᱟᱜ ᱥᱮᱨᱮᱧ ᱯᱩᱨᱟᱹ ᱢᱟᱞᱚᱴᱚᱜ ᱠᱟᱱᱟ, ᱪᱮᱫ ᱵᱤᱱ ᱞᱟᱹᱭᱟ? ᱱᱤᱛᱚᱜ ᱫᱚ ᱚᱱᱟ ᱠᱷᱟᱹᱛᱤᱨ ᱢᱟᱞᱚᱴᱚᱜ ᱠᱟᱱᱟ᱾ ᱥᱟᱱᱟᱢ ᱡᱟᱦᱟᱸ ᱛᱤᱱᱟᱹᱜ ᱟᱵᱚᱨᱮᱱ ᱯᱟᱹᱴᱷᱩᱣᱟᱹ ᱠᱚ ᱵᱟᱝ ᱥᱟᱶᱛᱟ ᱨᱮ ᱛᱩᱢᱫᱟᱜ ᱴᱟᱢᱟᱠ ᱠᱚ ᱪᱟᱵᱟᱭᱮᱜᱼᱟ᱾ ᱛᱩᱢᱫᱟᱜ ᱴᱟᱢᱟᱠ ᱵᱟᱠᱷᱟᱱ ᱫᱚ ᱥᱮᱫᱟᱭ ᱥᱮᱨᱮᱧ ᱫᱚ ᱵᱟᱭ ᱦᱤᱡᱩᱜᱼᱟ᱾ ᱵᱟᱯᱞᱟ ᱨᱮ ᱰᱤᱡᱮ ᱠᱚ ᱞᱟᱜᱟᱣᱮᱜᱼᱟ, ᱚᱱᱟ ᱰᱤᱡᱮ ᱠᱷᱟᱱ ᱫᱚ ᱟᱵᱚᱨᱮᱱ ᱦᱟᱲᱟᱢ ᱟᱨ ᱵᱩᱲᱦᱤ ᱮᱨᱟ ᱥᱮᱫᱟᱭ ᱥᱮᱨᱮᱧ ᱵᱟᱠᱚ ᱧᱟᱢᱮᱜᱼᱟ᱾ ᱤᱱᱟᱹᱠᱷᱟᱱ ᱚᱸᱰᱮ ᱢᱟ ᱟᱫᱚᱜ ᱠᱟᱱ ᱜᱮᱭᱟ, ᱰᱤᱡᱮ ᱠᱚ ᱥᱮᱨᱮᱧᱮᱜᱼᱟ, ᱦᱟᱱᱮ ᱞᱟᱜᱽᱬᱮ ᱠᱚ ᱥᱮᱨᱮᱧᱮᱜᱼᱟ, ᱢᱮᱱᱠᱷᱟᱱ ᱡᱟᱦᱟᱸ ᱟᱫᱚᱜ ᱠᱟᱱᱟ ᱵᱩᱰᱷᱤ ᱮᱨᱟ ᱦᱟᱲᱟᱢ ᱦᱚᱲᱟᱜ ᱥᱮᱨᱮᱧ ᱫᱚ ᱚᱱᱛᱚᱨ ᱨᱮᱱᱟᱜ ᱫᱚ ᱚᱱᱟ ᱫᱚ ᱫᱟᱣ ᱜᱮ ᱵᱟᱠᱚ ᱧᱟᱢᱮᱜᱼᱟ᱾ ᱡᱟᱦᱟᱸ ᱠᱷᱟᱹᱛᱤᱨ ᱛᱮ ᱱᱚᱣᱟ ᱫᱚ ᱟᱵᱚ ᱟᱫᱚᱜ ᱫᱚ ᱟᱹᱰᱤ ᱞᱚᱜᱚᱱ ᱪᱟᱞᱟᱜ ᱤᱫᱤᱜ ᱠᱟᱱᱟ᱾ ᱡᱟᱦᱟᱸ ᱞᱮᱠᱟ ᱜᱚᱢᱠᱮ ᱱᱤᱛᱚᱜ ᱱᱚᱣᱟ ᱥᱮᱨᱮᱧ ᱡᱟᱦᱟᱸ ᱞᱮᱠᱟ ᱵᱚᱱ ᱞᱟᱹᱭᱟ, ᱢᱮᱱᱠᱷᱟᱱ ᱱᱤᱛᱚᱜ ᱥᱮᱨᱮᱧ ᱡᱟᱦᱟᱸ ᱞᱮᱠᱟ ᱥᱚᱨᱚᱥᱚᱛᱤ ᱠᱚ ᱧᱩᱛᱩᱢ ᱛᱮ, ᱜᱚᱬᱮᱥ ᱠᱚ ᱧᱩᱛᱩᱢ ᱛᱮ ᱥᱮᱨᱮᱧᱮᱜᱼᱟ ᱠᱚ, ᱢᱮᱱᱠᱷᱟᱱ ᱱᱚᱣᱟ ᱠᱚ ᱱᱤᱛᱚᱜ ᱠᱟᱱ ᱵᱮᱲᱟ ᱨᱮ ᱡᱟᱦᱟᱸ ᱞᱮᱠᱟ ᱱᱚᱣᱟ ᱥᱚᱢᱟᱡᱽ ᱡᱟᱦᱟᱸ ᱞᱮᱠᱟ ᱰᱩᱵᱩᱡᱚᱜ ᱰᱟᱦᱟᱨ ᱨᱮ ᱪᱟᱞᱟᱜ ᱠᱟᱱᱟ, ᱱᱚᱣᱟ ᱥᱮᱨᱮᱧ ᱠᱚ ᱡᱟᱦᱟᱸᱭ ᱠᱚ ᱥᱮᱨᱮᱧᱟ, ᱪᱮᱫ ᱵᱤᱱ ᱢᱮᱛᱟ ᱠᱚᱣᱟ ᱩᱱᱠᱩ? ᱟᱫᱚ ᱢᱮᱱ ᱢᱟ, ᱩᱭᱦᱟᱹᱨ ᱢᱟ, ᱚᱱᱟ ᱢᱟ ᱠᱷᱟᱨᱟᱯ ᱠᱟᱱᱟ᱾ ᱛᱮᱦᱮᱧ ᱫᱚ ᱟᱵᱚ ᱟᱹᱫᱤᱵᱟᱹᱥᱤ ᱥᱟᱱᱛᱟᱲ ᱨᱮ ᱱᱚᱝᱠᱟ ᱦᱚᱸ ᱱᱤᱛᱚᱜ ᱵᱚᱞᱚ ᱟᱠᱟᱱᱟ, ᱢᱩᱨᱛᱤ ᱯᱩᱡᱟᱹ ᱠᱚ ᱵᱚᱞᱚ ᱟᱠᱟᱱᱟ᱾ ᱟᱵᱚ ᱫᱚ ᱢᱩᱨᱛᱤ ᱯᱩᱡᱟᱹ ᱫᱚᱵᱚᱱ ᱵᱟᱝ ᱠᱟᱱᱟ᱾ ᱟᱵᱚᱨᱮᱱ ᱵᱚᱸᱜᱟ ᱵᱩᱨᱩ ᱫᱚ ᱚᱱᱟᱠᱨᱤᱛᱤ ᱠᱟᱱᱟ ᱠᱚ, ᱩᱱᱠᱩᱣᱟᱜ ᱫᱚ ᱟᱠᱟᱨ ᱵᱟᱠᱷᱟᱱ ᱫᱚ ᱱᱩᱱᱟᱹᱝ ᱯᱨᱚᱠᱟᱨᱟ ᱧᱮᱞ ᱛᱮᱫᱚ ᱵᱟᱭ ᱧᱮᱞᱚᱜᱼᱟ᱾ ᱢᱮᱱᱠᱷᱟᱱ ᱟᱵᱚᱣᱟᱜ ᱥᱟᱱᱛᱟᱲ ᱥᱚᱢᱟᱡᱽ ᱱᱤᱛᱚᱜ ᱡᱟᱦᱟᱸ ᱨᱮ ᱞᱚᱠᱠᱷᱤ ᱵᱚᱸᱜᱟᱭᱮᱫ ᱠᱚᱣᱟ ᱠᱚ, ᱥᱚᱨᱚᱥᱚᱛᱤ ᱵᱚᱸᱜᱟᱭᱮᱫ ᱠᱚᱣᱟ ᱠᱚ, ᱩᱱᱠᱩ ᱵᱩᱥᱩᱵ ᱨᱮᱱ ᱠᱚ ᱵᱚᱸᱜᱟᱭᱮᱫ ᱠᱚᱣᱟ, ᱚᱱᱟ ᱛᱮᱫᱚ ᱟᱵᱚᱣᱟᱜ ᱥᱟᱶᱛᱟ ᱥᱮ ᱥᱟᱱᱛᱟᱲᱟᱜ ᱥᱟᱶᱛᱟ ᱫᱚ ᱟᱵᱚ ᱫᱚ ᱰᱩᱵᱩᱡ ᱦᱚᱨ ᱜᱮᱵᱚᱱ ᱪᱟᱞᱟᱜ ᱠᱟᱱᱟ᱾ ᱡᱮᱞᱮᱠᱟ ᱟᱵᱚ ᱱᱩᱠᱩ ᱵᱚᱸᱜᱟ ᱵᱩᱨᱩ ᱠᱚ ᱵᱚᱸᱜᱟ ᱵᱩᱨᱩ ᱠᱟᱛᱮ ᱫᱚᱥᱟᱨ ᱦᱤᱞᱳᱜ ᱛᱮᱥᱟᱨ ᱵᱚᱱ ᱵᱟᱥᱟᱱᱮᱫ ᱠᱚᱣᱟ ᱥᱮ, ᱟᱵᱚᱣᱟᱜ ᱦᱚᱸ ᱥᱟᱶᱛᱟ ᱥᱚᱢᱟᱡᱽ ᱟᱹᱨᱤᱪᱟᱹᱞᱤ ᱡᱚᱛᱚ ᱵᱟᱥᱟᱱ ᱪᱟᱞᱟᱜ ᱠᱟᱱᱟ᱾ ᱡᱟᱦᱟᱸ ᱞᱮᱠᱟ ᱠᱟᱛᱷᱟ ᱞᱮᱠᱟ ᱜᱚᱢᱠᱮ ᱱᱚᱰᱮ ᱠᱤᱱ ᱞᱟᱹᱭᱮᱫ ᱛᱟᱦᱮᱸᱫ, ᱢᱮᱱᱠᱷᱟᱱ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱢᱟᱫᱟᱨᱜᱚᱢ ᱰᱷᱟᱹᱠᱱᱤᱯᱩᱨ ᱛᱟᱦᱮᱸ ᱠᱟᱱᱟ᱾ ᱱᱟᱦᱟᱜ ᱵᱟᱹᱱᱩᱜ ᱟᱱᱟ, ᱥᱚᱛᱚ ᱵᱟᱹᱱᱩᱜ ᱟᱱᱟ, ᱢᱟᱫᱟᱨᱜᱚᱢ ᱰᱷᱟᱹᱠᱱᱤᱯᱩᱨ ᱧᱮᱞᱚᱜ ᱢᱮᱱᱟᱜᱼᱟ᱾ ᱢᱮᱱᱠᱷᱟᱱ ᱡᱟᱦᱟᱸ ᱞᱮᱠᱟ ᱱᱤᱛᱚᱜ ᱛᱩᱢᱫᱟᱜ ᱴᱟᱢᱟᱠ ᱢᱟᱞᱚᱴ ᱮᱱᱟ, ᱟᱹᱛᱩ ᱠᱚᱲᱟ ᱠᱚ ᱠᱟᱞᱚᱴ ᱮᱱᱟ, ᱢᱮᱱᱠᱷᱟᱱ ᱱᱚᱣᱟ ᱫᱚ ᱱᱤᱛᱚᱜ ᱥᱟᱹᱨᱤᱜᱮ ᱧᱮᱞᱚᱜ ᱠᱟᱱᱟ᱾ ᱢᱮᱱᱠᱷᱟᱱ ᱜᱚᱢᱠᱮ ᱛᱟᱹᱠᱤᱱᱟᱜ ᱢᱚᱪᱟ ᱠᱷᱚᱱᱟᱜ ᱚᱱᱟ ᱥᱮᱨᱮᱧ, ᱡᱟᱦᱟᱸ ᱥᱮᱨᱮᱧ ᱛᱟᱦᱮᱸ ᱞᱮᱱᱟ ᱜᱩᱨᱩ ᱜᱚᱢᱠᱮᱭᱟᱜ ᱥᱮᱨᱮᱧ, ᱚᱱᱟ ᱥᱮᱨᱮᱧ ᱵᱚᱱ ᱟᱸᱡᱚᱢ ᱠᱟᱜᱼᱟ᱾ ᱱᱟᱜᱟᱢ ᱫᱷᱚᱨᱚᱢ ᱩᱭᱦᱟᱹᱨ ᱛᱮ, ᱱᱟᱢ ᱫᱟᱨᱟ ᱜᱩᱢ ᱨᱚᱦᱚᱭ ᱞᱮ ᱯᱟᱹᱨᱥᱤ ᱯᱚᱦᱟ ᱜᱮ᱾ ᱱᱟᱢ ᱫᱟᱨᱟ ᱜᱩᱢ ᱨᱚᱦᱚᱭ ᱞᱮᱫᱟ ᱯᱟᱹᱨᱥᱤ ᱯᱚᱦᱟ ᱜᱮ᱾ ᱪᱷᱩᱴᱟᱹᱣᱮᱱᱟᱢ ᱠᱩᱨᱩᱢᱩᱴᱩ ᱜᱚᱦᱚ ᱠᱟᱛᱮᱫ ᱵᱟᱨᱭᱟ ᱠᱟᱛᱮᱫ ᱦᱮᱨᱢᱮᱫ ᱫᱤᱯᱤᱞ ᱠᱟᱛᱮᱫ ᱵᱟᱛᱟᱱᱟ ᱫᱟᱢ ᱨᱮᱭᱟᱲ ᱫᱟᱜ ᱫᱚ ᱯᱟᱹᱨᱥᱤ ᱯᱚᱦᱟ ᱨᱮ᱾ ᱵᱟᱛᱟᱱᱟ ᱫᱟᱢ ᱨᱮᱭᱟᱲ ᱫᱟᱜ ᱫᱚ ᱯᱟᱹᱨᱥᱤ ᱯᱚᱦᱟ ᱨᱮ᱾ ᱫᱟᱨᱮ ᱥᱮᱬᱟᱭᱮᱱᱟ, ᱰᱟᱦᱟᱨ ᱢᱚᱴᱟᱭᱮᱱᱟ, ᱥᱟᱠᱟᱢ ᱥᱟᱜᱮᱱᱮᱱᱟ, ᱜᱚᱴᱟ ᱵᱷᱟᱨᱚᱛ ᱫᱤᱥᱚᱢ ᱨᱮ ᱡᱩᱦᱩᱲ ᱨᱮ᱾ ᱜᱚᱴᱟ ᱵᱷᱟᱨᱚᱛ ᱫᱤᱥᱚᱢ ᱨᱮ ᱡᱩᱦᱩᱲ ᱨᱮ᱾ ᱵᱟᱵᱚᱱ ᱰᱷᱤᱞᱟᱹᱣᱟ᱾ ᱯᱟᱹᱨᱥᱤ ᱯᱚᱦᱟ ᱵᱚᱱ ᱡᱚᱛᱚᱱ ᱫᱚᱦᱚᱭᱟ, ᱵᱟᱵᱚᱱ ᱰᱷᱤᱞᱟᱹᱣᱟ᱾ ᱩᱯᱨᱩᱢ ᱵᱤᱱ ᱞᱟᱹᱭᱟ? ᱤᱧ ᱫᱚ ᱵᱤ.ᱮᱱ. ᱢᱟᱹᱡᱷᱤ, ᱢᱮᱱᱫᱚ ᱵᱚᱰᱱᱟᱨᱟᱱ ᱢᱟᱹᱡᱷᱤ, ᱟᱨ ᱱᱮᱛᱟᱨ ᱫᱚ ᱠᱟᱹᱴᱤᱡ ᱥᱴᱟᱭᱤᱞ ᱫᱷᱟᱨᱟᱛᱮ ᱟᱵᱚ ᱦᱚᱸ ᱵᱷᱟᱜᱟᱵᱟᱹᱫᱤ ᱱᱟᱨᱟᱱ ᱢᱟᱹᱡᱷᱤᱧ ᱧᱩᱛᱩᱢᱚᱜ ᱠᱟᱱᱟ᱾ ᱦᱮᱸ, ᱧᱩᱛᱩᱢ ᱫᱚ ᱛᱤᱧ᱾ ᱢᱩᱨᱢᱩ ᱦᱚᱲ ᱠᱟᱹᱱᱟᱹᱧ, ᱚᱱᱟ ᱡᱷᱚᱨᱟᱰᱤ ᱵᱷᱟᱜᱟᱵᱟᱹᱫᱤ ᱟᱞᱮ ᱫᱚ᱾ ᱵᱟᱢᱚᱱᱜᱟᱹᱲᱤ ᱵᱷᱟᱜᱟᱵᱟᱹᱫᱤ᱾ ᱟᱫᱚ ᱜᱚᱢᱠᱮ, ᱛᱮᱦᱮᱧ ᱱᱚᱣᱟ 2 ᱢᱟᱦᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮᱱᱮᱞᱮᱫ ᱡᱟᱦᱟᱸ ᱦᱮᱞᱢᱮᱞ ᱮ ᱫᱚᱦᱚ ᱞᱮᱫᱼᱟ, ᱟᱨ ᱱᱚᱣᱟ ᱦᱮᱞᱢᱮᱞ ᱨᱮ ᱟᱭᱢᱟ ᱡᱟᱭᱜᱟ ᱨᱮᱱ, ᱟᱭᱢᱟ ᱯᱚᱱᱚᱛ ᱨᱮᱱ, ᱡᱟᱦᱟᱸ ᱞᱮᱠᱟ ᱳᱰᱤᱥᱟ, ᱵᱤᱦᱟᱨ, ᱵᱮᱝᱜᱚᱞ, ᱟᱥᱟᱢ, ᱥᱟᱱᱟᱢ ᱯᱟᱠᱟᱲ ᱨᱮᱱ ᱛᱮᱦᱮᱧ ᱟᱹᱫᱤᱢ ᱠᱚ, ᱟᱹᱫᱤᱵᱟᱹᱥᱤ ᱠᱚ, ᱡᱟᱦᱟᱸ ᱟᱵᱚ ᱥᱟᱱᱛᱟᱲ ᱜᱟᱛᱟᱠ ᱨᱮᱱ ᱥᱟᱱᱟᱢ ᱠᱚᱠᱚ ᱦᱮᱡ ᱥᱮᱴᱮᱨ ᱞᱮᱱᱟ, ᱚᱱᱚᱞᱤᱭᱟᱹ ᱟᱭᱢᱟ ᱯᱚᱛᱚᱵ ᱯᱟᱛᱷᱟᱢ ᱠᱚ ᱚᱞ ᱟᱠᱟᱫᱟ᱾ ᱟᱫᱚ ᱱᱚᱣᱟ ᱠᱚ ᱤᱫᱤ ᱠᱟᱛᱮ ᱟᱹᱵᱤᱱ ᱟᱨ ᱪᱮᱫ ᱵᱤᱱ ᱢᱮᱱᱟ? ᱟᱪᱪᱷᱟ, ᱦᱚᱞᱟ ᱢᱟ ᱤᱧ ᱢᱟ ᱵᱟᱹᱧ ᱛᱟᱦᱮᱸ ᱠᱟᱱᱟ, ᱡᱷᱟᱲᱠᱷᱚᱸᱰ ᱠᱷᱚᱱᱟᱜ ᱜᱮ ᱦᱚᱞᱟᱧ ᱦᱮᱡ ᱮᱱᱟ᱾ ᱟᱫᱚ ᱛᱮᱦᱮᱧ ᱫᱚ ᱱᱚᱜᱼᱚᱭ ᱥᱮᱛᱟᱜ ᱠᱷᱚᱱᱟᱜ ᱱᱟᱦᱟᱜ ᱤᱧ ᱦᱚᱸ ᱱᱚᱰᱮᱧ ᱥᱮᱞᱮᱫ ᱟᱠᱟᱱ ᱜᱮᱭᱟ᱾ ᱟᱨ ᱵᱟᱨᱭᱟ ᱥᱮᱥᱚᱱᱤᱧ ᱧᱮᱞ ᱠᱮᱜᱼᱟ, ᱟᱹᱰᱤ ᱢᱚᱡᱽ ᱛᱮᱜᱮ ᱦᱩᱭᱮᱱᱟ᱾ ᱟᱨ ᱱᱚᱣᱟ ᱡᱮ ᱟᱵᱚ ᱢᱮᱱ ᱞᱮᱠᱷᱟᱱ ᱩᱲᱤᱥᱥᱟ, ᱵᱟᱝᱠᱷᱟᱱ ᱱᱚᱣᱟ ᱵᱟᱢᱚᱱ ᱜᱷᱟᱹᱴᱤ ᱪᱮ ᱱᱚᱣᱟ ᱟᱞᱮ ᱵᱟᱨᱤᱯᱚᱫᱟ ᱥᱩᱢᱩᱝ ᱨᱮᱱᱟᱜ ᱦᱚᱲ ᱞᱮᱠᱟ ᱫᱚ ᱵᱟᱝ ᱵᱩᱡᱷᱟᱹᱣ ᱞᱮᱱᱟ᱾ ᱪᱤᱠᱟᱹᱛᱮ ᱰᱩᱢᱠᱟᱹ ᱠᱷᱚᱡᱟᱜ, ᱵᱮᱝᱜᱚᱞ ᱠᱷᱚᱡᱟᱜ, ᱥᱟᱱᱛᱟᱞ ᱯᱟᱨᱜᱟᱱᱟ ᱠᱷᱚᱡᱟᱜ, ᱮᱢᱟᱱ ᱠᱷᱚᱡᱟᱜ, ᱜᱚᱴᱟ ᱠᱷᱚᱡᱟᱜ ᱦᱚᱲ ᱠᱚ ᱛᱟᱦᱮᱸ ᱟᱠᱟᱱᱟ᱾ ᱡᱟᱢᱥᱮᱫᱽᱯᱩᱨ ᱠᱷᱚᱡᱟᱜ ᱮᱢᱟᱱ, ᱱᱚᱜᱼᱚ ᱱᱚᱣᱟ ᱦᱤᱥᱟᱹᱵ ᱛᱮ ᱢᱮᱱ ᱞᱮᱠᱷᱟᱱ ᱫᱚ ᱟᱹᱰᱤ ᱵᱮᱥ ᱛᱮᱜᱮ ᱡᱟᱨᱣᱟ ᱦᱩᱭᱮᱱᱟ᱾ ᱟᱨ ᱡᱟᱦᱟᱸ ᱥᱮᱥᱚᱱ ᱤᱧ ᱧᱮᱞ ᱠᱚᱣᱟ, ᱟᱵᱚᱨᱮᱱ ᱡᱟᱦᱟᱸ ᱥᱮᱥᱚᱱ ᱨᱮᱠᱚ ᱛᱟᱦᱮᱸ ᱠᱟᱱᱟ, ᱯᱮᱯᱟᱨ ᱯᱨᱮᱡᱮᱱᱴᱮᱥᱚᱱ ᱠᱚᱦᱚᱸ, ᱩᱱᱠᱩ ᱦᱚᱸ ᱵᱮᱥ ᱜᱮᱠᱚ ᱠᱚᱨᱟᱣ ᱠᱮᱜᱼᱟ᱾ ᱛᱚᱵᱮ ᱢᱤᱫᱴᱤᱡ ᱧᱮᱞᱚᱜ ᱠᱟᱱᱟ, ᱱᱤᱛᱚᱜ ᱚᱱᱟ ᱵᱩᱦᱤ ᱠᱚᱧ ᱧᱮᱞ ᱠᱮᱜᱼᱟ, ᱟᱨ ᱮᱱᱟᱝ ᱦᱚᱸ ᱟᱠᱚ ᱦᱚᱸᱠᱚ ᱢᱮᱱ ᱠᱮᱫ ᱜᱮᱭᱟ, ᱚᱱᱟ ᱫᱚ ᱫᱚᱦᱲᱟᱭᱮᱫ ᱞᱮᱠᱟ, ᱡᱚᱵ ᱛᱚᱠ ᱟᱵᱚ ᱠᱚᱨᱮᱱ ᱞᱮᱴᱠᱟ ᱯᱮᱴᱠᱟ ᱟᱵᱚᱣᱟᱜ ᱨᱚᱲ ᱛᱮ ᱵᱟᱵᱚᱱ ᱪᱮᱫ ᱠᱚᱣᱟ, ᱛᱚᱵ ᱛᱚᱠ ᱱᱚᱣᱟ ᱚᱞ ᱦᱚᱸ ᱵᱟᱭ ᱵᱟᱲᱦᱟᱜᱼᱟ᱾ ᱟᱵᱚᱣᱟᱜ ᱨᱚᱲ ᱡᱩᱫᱤ ᱠᱚ ᱫᱚᱦᱚ ᱠᱟᱜᱼᱟ ᱵᱟᱡᱟᱨ ᱨᱮᱦᱚᱸ, ᱮᱱᱠᱷᱟᱱ ᱫᱚ ᱚᱞ ᱦᱚᱸ ᱵᱟᱲᱦᱟᱜᱼᱟ᱾ ᱟᱨ ᱩᱱᱤ ᱫᱚ ᱚᱞ ᱦᱚᱸ ᱪᱮᱫᱚᱜ ᱞᱟᱹᱜᱤᱫ ᱮ ᱠᱳᱥᱤᱥᱟ, ᱟᱨ ᱱᱚᱣᱟ ᱵᱩᱦᱤ ᱨᱮ ᱪᱮᱫ ᱢᱮᱱᱟᱜᱼᱟ, ᱚᱱᱟᱭ ᱧᱮᱞ ᱥᱟᱱᱟᱭᱮ ᱠᱷᱟᱱ ᱚᱞ ᱦᱚᱸᱭ ᱪᱮᱫᱚᱜᱼᱟ᱾ ᱱᱚᱜᱼᱚ ᱱᱚᱣᱟ ᱠᱚᱢᱤ ᱤᱧᱟᱹᱜ ᱤᱧ ᱧᱮᱞ ᱠᱮᱜᱼᱟ᱾ ᱟᱨ ᱱᱚᱣᱟ ᱠᱚᱫᱚ ᱟᱹᱰᱤ ᱦᱚᱲ ᱠᱚ ᱢᱮᱱ ᱠᱮᱫ ᱜᱮᱭᱟ᱾ ᱟᱨ ᱱᱚᱣᱟ ᱫᱚ ᱵᱮᱥᱤ ᱧᱮᱞᱚᱜ ᱠᱟᱱᱟ ᱵᱟᱝᱢᱟ ᱡᱟᱦᱟᱸ ᱡᱟᱭᱜᱟ ᱠᱚᱨᱮ ᱪᱟᱹᱠᱨᱤ ᱦᱚᱲ ᱪᱮᱛᱟᱱ ᱨᱮ ᱯᱨᱚᱵᱷᱟᱵᱽ ᱫᱚ ᱵᱮᱥᱤ ᱦᱩᱭ ᱟᱠᱟᱱᱟ ᱮᱴᱟᱜ ᱦᱤᱱᱫᱤ ᱨᱚᱲ, ᱩᱲᱤᱭᱟᱹ ᱨᱚᱲ, ᱵᱟᱝᱞᱟ ᱨᱚᱲ, ᱱᱚᱜᱼᱚ ᱱᱚᱣᱟ᱾ ᱟᱨ ᱚᱞ ᱪᱤᱠᱤ ᱤᱫᱤ ᱠᱟᱛᱮ ᱪᱮᱫ ᱵᱤᱱ ᱞᱟᱹᱭᱟ ᱜᱚᱢᱠᱮ ᱛᱮᱦᱮᱧ? ᱚᱞ ᱪᱤᱠᱤ ᱤᱫᱤ ᱠᱟᱛᱮ ᱛᱮᱦᱮᱧ ᱡᱟᱦᱟᱸ ᱵᱚᱱ ᱡᱟᱨᱣᱟᱭᱮᱱᱟ, ᱦᱮᱸ, ᱮᱱᱟᱝ ᱟᱹᱰᱤ ᱦᱚᱲ ᱴᱷᱮᱱ ᱢᱤᱫᱴᱤᱡ ᱟᱹᱰᱤ ᱢᱟᱨᱟᱝ ᱚᱵᱷᱟᱵᱽ ᱢᱮᱱᱟᱜᱼᱟ ᱟᱵᱚᱣᱟᱜ᱾ ᱚᱞ ᱪᱤᱠᱤ ᱱᱤᱛᱚᱜ ᱨᱮᱠᱚᱜᱱᱟᱭᱡᱮᱥᱚᱱ ᱵᱟᱭ ᱧᱟᱢ ᱟᱠᱟᱫᱼᱟ᱾ ᱵᱷᱟᱥᱟ ᱫᱚᱭ ᱧᱟᱢ ᱠᱮᱫ ᱥᱤᱰᱩᱞ ᱨᱮ, ᱚᱞ ᱪᱤᱠᱤ ᱫᱚ ᱵᱟᱝ᱾ ᱟᱹᱰᱤᱜᱟᱱ ᱤᱱᱥᱴᱤᱴᱤᱭᱩᱴ ᱠᱚᱨᱮᱱᱟᱜ ᱤᱧ 13 ᱵᱩᱠᱥ ᱨᱤᱧ ᱧᱮᱞ ᱟᱠᱟᱫ, ᱵᱳᱭ ᱨᱤᱧ ᱧᱮᱞ ᱟᱠᱟᱫ, ᱤᱧ ᱵᱩᱡᱷᱟᱹᱣ ᱟᱹᱰᱤᱜᱟᱱ ᱦᱚᱲ ᱠᱚ ᱚᱞ ᱟᱠᱟᱫ, ᱵᱟᱝᱢᱟ ᱚᱞ ᱪᱤᱠᱤ ᱫᱚ ᱟᱵᱚᱣᱟᱜ ᱠᱟᱱ ᱜᱮᱭᱟ ᱢᱮᱱᱛᱮ᱾ ᱨᱤᱥᱟᱨᱪ ᱥᱠᱚᱞᱟᱨ ᱠᱚ ᱠᱚᱦᱚᱸ ᱠᱚ ᱧᱮᱞ ᱟᱠᱟᱫᱼᱟ ᱚᱞ ᱪᱤᱠᱤ ᱫᱚ, ᱱᱚᱣᱟ ᱥᱮᱱᱴᱨᱟᱞ ᱤᱱᱥᱴᱤᱴᱤᱭᱩᱴ ᱴᱨᱟᱭᱵᱟᱞ ᱞᱮᱝᱜᱩᱭᱮᱡᱽ, ᱟᱨᱦᱚᱸ ᱢᱤᱫᱴᱤᱡ ᱢᱮᱱᱟᱜᱼᱟ ᱯᱤᱯᱩᱞ ᱚᱯᱷ ᱤᱱᱰᱤᱭᱟ ᱥᱟᱨᱵᱷᱮ, ᱱᱚᱣᱟ ᱠᱚᱨᱮ᱾ ᱠᱤᱱᱛᱩ ᱪᱮᱫ ᱞᱟᱹᱜᱤᱫ ᱛᱮ ᱥᱚᱨᱠᱟᱨ ᱱᱤᱛ ᱫᱷᱟᱹᱵᱤᱡ ᱱᱚᱣᱟ ᱟᱵᱚᱣᱟᱜ ᱚᱞ ᱪᱤᱠᱤ ᱥᱮᱯᱟᱨᱮᱴ ᱥᱟᱱᱛᱟᱲ ᱞᱟᱹᱜᱤᱫ ᱛᱮ, ᱵᱷᱟᱥᱟ ᱞᱟᱹᱜᱤᱫ ᱛᱮ, ᱢᱟᱱᱮ ᱥᱟᱱᱛᱟᱞᱤ ᱞᱟᱹᱜᱤᱫ ᱛᱮ, ᱥᱟᱱᱛᱟᱲ ᱠᱚᱣᱟᱜ ᱥᱟᱱᱛᱟᱞᱤ ᱞᱟᱹᱜᱤᱫ ᱛᱮ ᱵᱟᱭ ᱨᱮᱠᱚᱜᱱᱟᱭᱤᱡᱟ, ᱱᱚᱣᱟ ᱜᱮ ᱫᱩᱠ ᱨᱮᱱᱟᱜ ᱠᱟᱛᱷᱟ ᱠᱟᱱᱟ᱾ ᱱᱚᱜᱼᱚ ᱱᱚᱣᱟ ᱨᱮ ᱠᱚᱢᱤ ᱤᱫᱤ ᱠᱟᱛᱮ ᱟᱹᱰᱤ ᱜᱟᱱ ᱵᱚᱱ ᱠᱚᱢᱚᱜ ᱠᱟᱱᱟ᱾ ᱟᱨ ᱱᱚᱣᱟ ᱨᱮ ᱠᱚᱢᱤ ᱛᱟᱦᱮᱱ ᱠᱷᱟᱱ ᱤᱫᱤ ᱠᱟᱛᱮ ᱟᱵᱚᱣᱟᱜ ᱵᱩᱦᱤ ᱠᱚᱦᱚᱸ ᱥᱮᱱᱴᱨᱟᱞ ᱜᱚᱵᱷᱢᱮᱱᱴ ᱦᱚᱸ ᱵᱟᱭ ᱯᱟᱵᱽᱞᱤᱥᱮᱜᱼᱟ, ᱵᱟᱭ ᱨᱤᱴᱨᱟᱱᱥᱞᱮᱥᱚᱱᱮᱜᱼᱟ᱾ ᱵᱩᱡᱷᱟᱹᱣ ᱪᱮ? ᱪᱮᱫ ᱞᱟᱹᱜᱤᱫ ᱛᱮ ᱱᱚᱣᱟ ᱱᱤᱛ ᱫᱷᱟᱹᱵᱤᱡ ᱜᱚᱵᱷᱢᱮᱱᱴ ᱱᱚᱣᱟ ᱰᱤᱯᱟᱨᱴᱢᱮᱱᱴ ᱟᱠᱚ ᱦᱚᱸ ᱰᱟᱨᱠ ᱨᱮ ᱢᱮᱱᱟᱜ ᱠᱚᱣᱟ, ᱵᱟᱝᱢᱟ ᱡᱮ ᱱᱚᱣᱟ ᱨᱳᱢᱟᱱ ᱛᱮᱭᱟ ᱠᱚ, ᱪᱮ ᱫᱮᱵᱽᱱᱟᱜᱚᱨᱤ ᱛᱮᱭᱟ ᱠᱚ, ᱪᱮ ᱚᱞ ᱪᱤᱠᱤᱭᱟ ᱠᱚ, ᱟᱠᱚ ᱵᱷᱤᱛᱨᱤ ᱨᱮᱜᱮ ᱱᱚᱝᱠᱟ ᱢᱮᱱᱟᱜᱼᱟ᱾ ᱛᱚᱵᱮ ᱚᱱᱟ ᱫᱚ ᱪᱮᱫ ᱦᱩᱭᱩᱜ ᱠᱟᱱᱟ, ᱡᱮ ᱡᱚᱛᱚ ᱡᱟᱹᱛᱤ ᱨᱮᱱᱟᱜ ᱠᱚᱢᱩᱱᱤᱴᱤ ᱨᱮᱱᱟᱜ ᱟᱞᱟᱜᱽ ᱟᱞᱟᱜᱽ ᱢᱮᱱᱟᱜᱼᱟ᱾ ᱩᱲᱤᱭᱟᱹ ᱠᱚᱣᱟᱜ ᱩᱲᱤᱭᱟ ᱞᱤᱯᱤ, ᱵᱮᱝᱜᱚᱞ ᱠᱚᱣᱟᱜ ᱵᱮᱝᱜᱚᱞᱤ ᱞᱤᱯᱤ᱾ ᱚᱱᱟ ᱦᱤᱥᱟᱹᱵ ᱛᱮᱫᱚ ᱟᱵᱚᱣᱟᱜ ᱡᱩᱫᱤ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱹᱠᱤᱱ ᱦᱟᱱᱠᱩ ᱠᱷᱚᱱᱟᱜ ᱛᱟᱭᱚᱢ ᱫᱷᱟᱨᱟ ᱛᱮᱠᱤᱱ ᱚᱰᱚᱠ ᱠᱮᱜᱼᱟ, ᱟᱵᱚᱣᱟᱜ ᱤᱱᱵᱷᱮᱱᱴ ᱠᱮᱜᱼᱟ ᱟᱵᱚᱣᱟᱜ ᱚᱞ ᱪᱤᱠᱤ, ᱚᱱᱟ ᱡᱮ ᱟᱵᱚᱣᱟᱜ, ᱚᱱᱟ ᱫᱚ ᱟᱵᱚᱣᱟᱜ ᱢᱮᱱ ᱠᱟᱛᱮ, ᱥᱟᱱᱛᱟᱲ ᱠᱚᱣᱟᱜ ᱢᱮᱱ ᱠᱟᱛᱮ ᱱᱚᱣᱟ ᱫᱚ ᱩᱭᱦᱟᱹᱨ ᱯᱟᱲᱟᱜᱼᱟ᱾ ᱟᱨ ᱚᱱᱟᱛᱮ ᱮᱱᱟᱝ ᱟᱵᱚᱣᱟᱜ ᱥᱮᱯᱟᱨᱮᱴ ᱢᱤᱫᱴᱤᱡ ᱛᱟᱦᱮᱱ, ᱟᱭᱰᱮᱱᱴᱤᱴᱤ ᱛᱟᱦᱮᱱᱟ᱾ ᱵᱟᱝ, ᱮᱴᱟᱜ ᱦᱚᱲᱟᱜ ᱛᱮᱫᱚ ᱵᱟᱢ ᱟᱭᱰᱮᱱᱴᱤᱴᱤ ᱫᱚ ᱵᱟᱢ ᱦᱟᱛᱟᱣ ᱠᱮᱭᱟ᱾ ᱱᱚᱜᱼᱚ ᱱᱚᱣᱟ ᱢᱤᱫᱴᱤᱡ ᱯᱨᱚᱵᱞᱮᱢ ᱠᱟᱱᱟ᱾ ᱜᱚᱢᱠᱮ, ᱛᱮᱦᱮᱧ ᱱᱚᱣᱟ ᱵᱷᱚᱸᱡᱽ ᱫᱤᱥᱚᱢ ᱠᱷᱚᱱ, ᱛᱮᱦᱮᱧ ᱵᱷᱚᱸᱡᱽ ᱫᱤᱥᱚᱢ ᱨᱮ ᱚᱞ ᱪᱤᱠᱤ ᱩᱰᱩᱠ ᱮᱱᱟ, ᱱᱚᱣᱟ ᱡᱮᱜᱮᱛ ᱡᱟᱠᱟᱛ ᱨᱮ ᱟᱨ ᱡᱮᱜᱮᱛ ᱵᱟᱦᱨᱮ ᱨᱮᱦᱚᱸ, ᱛᱮᱦᱮᱧ ᱣᱟᱨᱞᱰ ᱨᱮᱜᱮ ᱟᱭᱢᱟ ᱡᱟᱭᱜᱟ ᱨᱮ ᱮᱰᱩᱠᱮᱥᱚᱱ ᱱᱚᱣᱟ ᱥᱟᱱᱛᱟᱲᱤ ᱛᱮ ᱪᱟᱞᱟᱜ ᱠᱟᱱᱟ᱾ ᱥᱳᱥᱟᱞ ᱢᱤᱰᱤᱭᱟ ᱯᱞᱟᱴᱯᱷᱚᱨᱢ ᱨᱮ ᱟᱵᱚ ᱱᱚᱣᱟ ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱚᱱᱠᱟᱜᱮ ᱳᱭᱮᱥᱴ ᱵᱮᱝᱜᱚᱞ ᱨᱮ ᱛᱮᱦᱮᱧ ᱢᱤᱰᱤᱭᱟᱢ ᱚᱯᱷ ᱤᱱᱥᱴᱨᱟᱠᱥᱚᱱ ᱥᱟᱱᱛᱟᱲᱤ ᱵᱚᱱ ᱢᱮᱱ, ᱟᱨ ᱵᱟᱝᱠᱷᱟᱱ ᱦᱟᱭ ᱥᱠᱩᱞ ᱨᱮ ᱠᱟᱛᱷᱟ ᱵᱚᱱ ᱢᱮᱱ, ᱥᱟᱱᱟᱢ ᱞᱮᱠᱟᱱᱟᱜ ᱳᱭᱮᱥᱴ ᱵᱮᱝᱜᱚᱞ ᱨᱮ ᱦᱩᱭᱩᱜᱼᱟ᱾ ᱛᱮᱦᱮᱧ ᱳᱰᱤᱥᱟ ᱨᱮ ᱮᱦᱚᱵ ᱟᱠᱟᱱᱟ, ᱡᱟᱦᱟᱸ ᱨᱮ ᱮᱦᱚᱵ, ᱚᱸᱰᱮ ᱜᱮ ᱱᱤᱛ ᱫᱷᱟᱹᱨᱤᱡ ᱵᱟᱝ ᱠᱚ ᱫᱟᱲᱮᱭᱟᱜᱼᱟ᱾ ᱟᱨ ᱱᱚᱣᱟ ᱳᱰᱤᱥᱟ ᱯᱚᱱᱚᱛ ᱨᱮᱜᱮ, ᱳᱰᱤᱥᱟ ᱯᱚᱱᱚᱛ ᱥᱤᱨᱟᱹ ᱢᱚᱱᱛᱨᱤ ᱡᱟᱦᱟᱸᱭ ᱢᱮᱱᱫᱚ ᱮᱡᱩᱠᱮᱥᱚᱱ ᱢᱤᱱᱤᱥᱴᱟᱨ ᱡᱟᱦᱟᱸᱭ ᱢᱮᱱᱟᱜ ᱠᱤᱱᱟ, ᱩᱱᱠᱤᱱ ᱦᱚᱸ ᱱᱚᱣᱟ ᱵᱷᱚᱸᱡᱽ ᱫᱤᱥᱚᱢ ᱠᱷᱚᱱ ᱜᱮᱠᱤᱱ ᱵᱤᱞᱚᱝᱥ ᱮᱜᱼᱟ, ᱵᱟᱝ ᱱᱚᱰᱮ ᱠᱷᱚᱱ ᱜᱮ ᱩᱱᱠᱤᱱ ᱦᱚᱸᱠᱤᱱ ᱯᱨᱚᱛᱤᱱᱤᱫᱷᱤᱛᱛᱚᱭᱮᱫᱼᱟ᱾ ᱮᱱᱠᱷᱟᱱ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱱᱚᱣᱟ ᱠᱚ ᱤᱫᱤ ᱠᱟᱛᱮ ᱢᱮᱱ ᱫᱚ ᱤᱧᱟᱹᱜ ᱡᱚᱛᱚ ᱦᱚᱲᱟᱜ ᱠᱩᱨᱩᱢᱩᱴᱩ ᱜᱮ, ᱡᱮ ᱥᱤᱠᱠᱷᱤᱛ ᱦᱚᱲ ᱥᱩᱢᱩᱝ, ᱵᱮᱥᱤ ᱠᱟᱛᱮ ᱫᱚ ᱚᱠᱚᱭ ᱠᱚᱣᱟᱜ, ᱱᱩᱠᱩ ᱢᱚᱱᱛᱨᱤ ᱠᱚᱣᱟᱜ, ᱥᱤᱠᱠᱷᱤᱛ ᱦᱚᱲ ᱠᱚᱣᱟᱜ, ᱨᱤᱴᱟᱭᱟᱨᱰ ᱦᱚᱲ ᱠᱚᱣᱟᱜ, ᱱᱩᱠᱩᱣᱟᱜ ᱫᱚ ᱮᱠᱥᱯᱤᱨᱤᱭᱮᱱᱥ ᱢᱮᱱᱟᱜᱼᱟ᱾ ᱟᱨ ᱟᱹᱛᱩ ᱫᱤᱥᱚᱢ ᱦᱚᱲ ᱵᱚᱱ ᱫᱚᱥ ᱠᱚᱣᱟ, ᱱᱩᱠᱩ ᱵᱟᱠᱚ ᱪᱮᱫᱚᱜ, ᱱᱩᱠᱩ ᱴᱷᱮᱱ ᱡᱚᱛᱚ ᱩᱱᱠᱩ ᱫᱚᱠᱚ ᱴᱷᱤᱠ ᱜᱮᱭᱟ᱾ ᱱᱮᱜᱼᱮ ᱱᱤᱭᱟᱹ ᱯᱮᱭᱟ ᱜᱨᱩᱯ ᱡᱩᱫᱤ ᱟᱵᱚ ᱵᱟᱠᱚ ᱠᱮᱴᱮᱡᱚᱜᱼᱟ, ᱢᱤᱫ ᱛᱮ ᱵᱟᱠᱚ ᱪᱟᱞᱟᱜᱼᱟ, ᱛᱟᱦᱚᱞᱮ ᱫᱚ ᱱᱚᱝᱠᱟ ᱦᱤᱴᱟᱹᱝ ᱡᱟᱲᱟᱝ ᱜᱮ ᱛᱟᱦᱮᱱᱟ᱾ ᱟᱵᱚ ᱢᱚᱱᱛᱨᱤ ᱞᱮᱱᱠᱷᱟᱱ ᱵᱟᱢ ᱨᱚᱲ ᱫᱟᱲᱮᱭᱟᱭ ᱠᱟᱱᱟ, ᱚᱱᱠᱟ ᱠᱟᱛᱷᱟ ᱫᱚ ᱵᱟᱝᱟ᱾ ᱩᱱᱤ ᱫᱚ ᱥᱤᱠᱷᱟᱹᱣ ᱪᱮᱫ ᱞᱟᱹᱜᱤᱫ ᱛᱮ ᱩᱱᱠᱩ ᱦᱚᱸ ᱱᱚᱝᱠᱟᱜ ᱠᱟᱱᱟ, ᱟᱵᱚ ᱡᱟᱦᱟᱸ ᱥᱤᱠᱠᱷᱤᱛ ᱦᱚᱲ ᱠᱚᱦᱚᱸ ᱟᱠᱚ ᱥᱟᱞᱟᱜ ᱛᱮ ᱵᱟᱠᱚ ᱫᱚᱦᱚᱭᱮᱫ ᱵᱚᱱᱟ᱾ ᱱᱚᱜᱼᱚ ᱱᱚᱣᱟ ᱦᱚᱸ ᱢᱤᱫᱴᱤᱡ ᱯᱨᱚᱵᱞᱮᱢ ᱠᱟᱱᱟ᱾ ᱥᱤᱠᱠᱷᱤᱛ ᱦᱚᱲ ᱡᱩᱫᱤ ᱟᱵᱚᱨᱮᱱ ᱚᱠᱚᱭ ᱟᱹᱰᱤ ᱨᱚᱠᱚᱢ ᱢᱮᱱᱟᱜ ᱠᱚᱣᱟ, ᱰᱟᱠᱴᱚᱨ ᱦᱚᱸ ᱢᱮᱱᱟᱜ ᱠᱚᱣᱟ, ᱤᱧᱡᱤᱱᱤᱭᱟᱨ ᱠᱚ ᱢᱮᱱᱟᱜ ᱠᱚᱣᱟ, ᱦᱮᱸ, ᱥᱳᱥᱟᱞ ᱥᱟᱭᱮᱱᱴᱤᱥᱴ ᱠᱚ ᱢᱮᱱᱟᱜ ᱠᱚᱣᱟ, ᱡᱚᱛᱚ ᱯᱷᱤᱞᱰ ᱨᱮ ᱟᱵᱚᱨᱮᱱ ᱮᱠᱥᱯᱟᱨᱴ ᱢᱮᱱᱟᱜ ᱠᱚᱣᱟ᱾ ᱩᱱᱠᱩ ᱠᱚ ᱚᱠᱟ ᱞᱮᱠᱟᱨᱮ ᱢᱤᱢᱤᱫ ᱫᱷᱟᱣ ᱦᱚᱦᱚ ᱠᱟᱛᱮ, "ᱟᱪᱪᱷᱟ ᱵᱷᱟᱹᱭ, ᱢᱟᱥᱮ ᱟᱞᱮᱭᱟᱜ ᱱᱚᱝᱠᱟ ᱦᱮᱡ ᱟᱠᱟᱱᱟ ᱤᱭᱟᱹ ᱨᱮ, ᱞᱮᱵᱮᱞ ᱨᱮ, ᱮᱥᱮᱢᱵᱞᱤ ᱞᱮᱵᱮᱞ ᱨᱮ, ᱱᱚᱣᱟ ᱞᱟᱹᱜᱤᱫ ᱫᱚ ᱪᱮᱫ ᱪᱮᱫ ᱞᱮᱠᱟ ᱞᱮᱠᱷᱟᱱ ᱫᱚ ᱪᱮᱠᱟᱜᱼᱟ?" ᱟᱨ ᱱᱩᱠᱩ ᱢᱟ ᱯᱟᱨᱴᱤ ᱯᱟᱦᱴᱟᱢ ᱪᱟᱞᱟᱣᱮᱱ ᱠᱷᱟᱱ ᱜᱮ ᱮᱠᱫᱚᱢ ᱯᱟᱨᱴᱤ ᱯᱟᱦᱴᱟ ᱨᱮᱱ ᱦᱚᱲ ᱜᱮᱢ ᱫᱚᱦᱚᱭᱮᱫ ᱠᱚᱣᱟ ᱟᱢᱨᱮᱱ ᱮᱰᱵᱷᱟᱭᱡᱟᱨ ᱦᱚᱸ᱾ ᱱᱚᱜᱼᱚ ᱱᱚᱣᱟ ᱛᱮ ᱱᱚᱜᱼᱚ ᱱᱚᱣᱟ ᱟᱵᱚᱨᱮᱱ ᱦᱚᱸ, ᱟᱵᱚᱨᱮᱱ ᱮᱢᱮᱞᱮ ᱠᱚ ᱞᱟᱹᱜᱤᱫ ᱛᱮ ᱮᱰᱵᱷᱟᱭᱡᱟᱨ ᱢᱤᱢᱤᱫᱴᱤᱡ ᱞᱟᱹᱠᱛᱤ ᱠᱟᱱᱟ᱾ ᱡᱩᱫᱤ ᱱᱚᱵᱤᱱ ᱯᱚᱴᱱᱟᱭᱮᱠ ᱮᱰᱵᱷᱟᱭᱡᱟᱨ ᱢᱤᱫᱴᱤᱡ ᱫᱚᱦᱚ ᱫᱟᱲᱮᱭᱟᱭᱟ, ᱵᱩᱡᱷᱟᱹᱣ ᱪᱮ, ᱡᱚᱛᱚ ᱜᱮ ᱚᱱᱠᱟ ᱠᱚ ᱫᱚᱦᱚᱭᱮᱫ ᱠᱚᱣᱟ᱾ ᱟᱵᱚᱨᱮᱱ ᱮᱢᱮᱞᱮ ᱠᱚ ᱢᱤᱢᱤᱫᱴᱤᱡ ᱮᱰᱵᱷᱟᱭᱡᱟᱨ ᱫᱚ ᱫᱚᱦᱚ ᱠᱚ ᱞᱟᱹᱠᱛᱤ ᱠᱟᱱᱟ, ᱴᱷᱤᱠ ᱪᱮ ᱵᱟᱝᱟ? ᱦᱮᱸ, ᱱᱚᱜᱼᱚ ᱱᱚᱣᱟ ᱠᱚᱨᱮ ᱟᱵᱚᱣᱟᱜ ᱠᱚᱢᱤ ᱛᱟᱦᱮᱱ ᱠᱟᱱᱟ᱾ ᱟᱨ ᱟᱵᱚᱨᱮᱱ ᱦᱚᱲ ᱛᱟᱦᱮᱸ ᱛᱩᱞᱩᱡ ᱦᱚᱸ ᱚᱱᱟ ᱪᱤᱠᱟᱹ ᱜᱮᱵᱚᱱ ᱛᱟᱭᱚᱢᱚᱜ ᱠᱟᱱᱟ ᱟᱵᱚᱣᱟᱜ ᱵᱷᱟᱥᱟ ᱨᱮ ᱪᱮ ᱪᱤᱠᱤ ᱨᱮ᱾ ᱱᱚᱜᱼᱚ ᱱᱚᱣᱟ ᱦᱩᱭᱩᱜ ᱠᱟᱱᱟ ᱟᱵᱚᱣᱟᱜ ᱯᱨᱚᱵᱞᱮᱢ᱾ ᱱᱚᱣᱟ ᱫᱚ ᱪᱤᱠᱟᱹ ᱞᱮᱠᱷᱟᱱ ᱜᱚᱢᱠᱮ ᱛᱮᱦᱮᱧ ᱱᱚᱣᱟ ᱥᱟᱱᱛᱟᱲᱤ ᱯᱟᱹᱨᱥᱤ ᱪᱮᱫ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ? ᱱᱤᱛᱚᱜ ᱫᱚ ᱥᱟᱱᱛᱟᱲᱤ ᱯᱟᱹᱨᱥᱤ ᱢᱤᱫᱴᱮᱡ ᱢᱮᱱᱟᱜᱼᱟ, ᱡᱩᱫᱤ ᱱᱚᱣᱟ ᱨᱮᱠᱚᱜᱱᱮᱥᱚᱱ ᱜᱚᱵᱷᱢᱮᱱᱴ ᱮ ᱮᱢ ᱠᱮᱭᱟ, ᱱᱚᱣᱟ ᱯᱟᱹᱨᱥᱤ ᱫᱚ ᱛᱟᱯᱮ ᱟᱯᱮ ᱥᱟᱱᱛᱟᱲᱤᱭᱟᱜ ᱞᱟᱹᱜᱤᱫ ᱛᱮ, ᱱᱚᱣᱟ ᱦᱤᱞᱟᱹ ᱤᱭᱟᱹ ᱠᱟᱛᱮ ᱫᱚ, ᱡᱷᱩᱞᱟᱹᱣ ᱠᱟᱛᱮ ᱟᱞᱚ ᱠᱚ ᱫᱚᱦᱚ ᱠᱚᱢᱟ, ᱵᱩᱡᱷᱟᱹᱣ, ᱟᱞᱚ ᱠᱚ ᱫᱚᱦᱚ ᱵᱚᱱ ᱢᱟ᱾ ᱦᱮᱸ, ᱱᱚᱣᱟ ᱫᱚ ᱤᱢᱤᱰᱤᱭᱮᱴ ᱦᱩᱭᱩᱜ ᱞᱟᱹᱠᱛᱤ ᱠᱟᱱᱟ᱾ ᱪᱮᱫ ᱞᱟᱹᱜᱤᱫ ᱛᱮ? ᱱᱚᱣᱟ ᱞᱤᱴᱟᱨᱮᱪᱟᱨ ᱨᱮᱱᱟᱜ ᱱᱚᱣᱟ ᱫᱚ ᱢᱤᱫᱴᱤᱡ ᱚᱝᱥᱚ ᱠᱟᱱᱟ, ᱢᱤᱫᱴᱤᱡ ᱯᱟᱨᱴ ᱠᱟᱱᱟ, ᱥᱠᱨᱤᱯᱴ, ᱵᱩᱡᱷᱟᱹᱣ? ᱥᱠᱨᱤᱯᱴ ᱵᱟᱝᱠᱷᱟᱱ ᱫᱚ ᱚᱠᱟ ᱨᱮᱱᱟᱜ ᱦᱚᱸ ᱞᱤᱴᱟᱨᱮᱪᱟᱨ ᱫᱚ ᱵᱟᱭ ᱦᱩᱭ ᱫᱟᱲᱮᱭᱟᱜᱼᱟ᱾ ᱳᱨᱟᱞ ᱤᱭᱟᱹ ᱛᱟᱦᱮᱱ ᱜᱮᱭᱟ, ᱥᱟᱦᱤᱛᱛᱚ ᱛᱟᱦᱮᱱ ᱜᱮᱭᱟ, ᱳᱨᱟᱞ ᱴᱨᱟᱰᱤᱥᱚᱱ ᱛᱟᱦᱮᱱ ᱜᱮᱭᱟ᱾ ᱛᱚ ᱡᱚᱵ ᱛᱚᱠ ᱪᱮᱫ ᱞᱟᱹᱜᱤᱫ ᱛᱮ ᱚᱱᱟᱜᱮ ᱚᱞ, ᱚᱱᱟᱜᱮ ᱚᱱᱟ ᱥᱠᱨᱤᱯᱴ ᱛᱮᱜᱮ ᱫᱚᱦᱚᱭᱟᱭ ᱟᱢᱟᱜ ᱞᱤᱴᱟᱨᱮᱪᱟᱨ ᱫᱚ᱾ ᱦᱚᱲ ᱦᱚᱸ ᱢᱮᱱᱟᱢ ᱜᱮᱭᱟ, ᱞᱮᱝᱜᱩᱭᱮᱡᱽ ᱦᱚᱸ ᱢᱮᱱᱟᱜ ᱜᱮᱭᱟ, ᱥᱳᱥᱟᱭᱴᱤ ᱦᱚᱸ ᱢᱮᱱᱟᱜᱼᱟ, ᱠᱚᱢᱩᱱᱤᱴᱤ ᱢᱮᱱᱟᱜ ᱜᱮᱭᱟ, ᱴᱷᱤᱠ ᱪᱮ ᱵᱟᱝᱟ? ᱥᱠᱨᱤᱯᱴ ᱵᱟᱹᱱᱩᱜ ᱟᱹᱱᱤᱡ᱾ So script is the requirement, ᱵᱩᱡᱷᱟᱹᱣ? ᱞᱤᱴᱟᱨᱮᱪᱟᱨ ᱞᱟᱹᱜᱤᱫ ᱛᱮᱫᱚ ᱱᱚᱜᱼᱚ ᱱᱚᱣᱟ ᱟᱹᱰᱤ ᱦᱚᱲᱤᱧ ᱠᱩᱞᱤ ᱟᱠᱟᱫᱼᱟ, ᱞᱤᱴᱟᱨᱮᱪᱟᱨ ᱫᱚ ᱠᱚᱢᱯᱳᱱᱮᱱᱴ ᱫᱚ ᱪᱮᱫ ᱠᱟᱱᱟ? ᱱᱚᱜᱼᱚ ᱱᱚᱣᱟ ᱠᱚ ᱠᱚᱢᱯᱳᱱᱮᱱᱴ ᱠᱟᱱᱟ᱾ ᱛᱤ ᱡᱟᱸᱜᱟ ᱟᱵᱚ ᱦᱚᱲ ᱢᱮᱱᱟᱢ ᱠᱷᱟᱱ ᱫᱚ ᱢᱮᱫ ᱛᱟᱢ ᱢᱮᱱᱟᱜᱼᱟ, ᱞᱩᱛᱩᱨ ᱛᱟᱢ ᱢᱮᱱᱟᱜᱼᱟ, ᱡᱟᱸᱜᱟ ᱢᱮᱱᱟᱜᱼᱟ, ᱪᱮ ᱵᱟᱝᱟ? ᱚᱱᱮ ᱚᱱᱠᱟ ᱜᱮ ᱟᱫᱷᱩᱨᱟ ᱜᱚᱫᱚᱜ ᱠᱟᱱᱟ᱾ ᱥᱠᱨᱤᱯᱴ ᱵᱟᱹᱱᱩᱜ ᱠᱷᱟᱱ ᱫᱚ ᱞᱤᱴᱟᱨᱮᱪᱟᱨ ᱫᱚ ᱵᱟᱹᱱᱩᱜ ᱟᱹᱱᱤᱡ᱾ ᱱᱚᱜᱼᱚ ᱱᱚᱣᱟ ᱛᱚ, ᱚᱱᱟ ᱞᱟᱹᱜᱤᱫ ᱠᱷᱟᱹᱛᱤᱨ ᱛᱮᱫᱚ ᱥᱠᱨᱤᱯᱴ ᱫᱚ ᱱᱤᱛᱚᱜ ᱫᱚ ᱟᱵᱚ ᱥᱚᱨᱠᱟᱨ ᱫᱚ ᱮᱠᱫᱚᱢ ᱨᱮᱠᱚᱜᱱᱤᱥᱚᱱ ᱞᱟᱹᱠᱛᱤ ᱠᱟᱱᱟ᱾